ᱨᱟᱜ ᱦᱚᱸ ᱩᱰᱩᱠᱚᱜᱼᱟ᱾ ᱫᱟᱨᱮ ᱵᱩᱴᱟᱹ ᱨᱮᱞᱮ ᱯᱟᱲᱦᱟᱣᱮᱫ ᱠᱚᱣᱟ, ᱫᱟᱨᱮ ᱵᱩᱴᱟᱹ ᱨᱮᱞᱮ ᱯᱟᱲᱦᱟᱣᱮᱫ ᱠᱚᱣᱟ᱾ ᱱᱤᱛᱚᱜ ᱦᱚᱸ ᱛᱮᱦᱮᱧᱟᱜ ᱫᱤᱱ ᱨᱮ ᱥᱟᱱᱛᱟᱞᱤ ᱢᱤᱰᱤᱭᱟᱢ ᱪᱮᱛᱟᱱ ᱨᱮ ᱱᱚᱝᱠᱟ ᱟᱠᱨᱚᱢᱚᱱ ᱦᱩᱭᱩᱜ ᱠᱟᱱᱟ᱾ ᱦᱚᱞᱟ ᱜᱮ ᱪᱮᱛᱟᱱ ᱠᱷᱚᱱ ᱟᱞᱮᱭᱟᱜ ᱥᱠᱩᱞ᱾ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱡᱟᱦᱟᱸ ᱞᱮᱠᱟ ᱵᱚᱱ ᱵᱟᱲᱟᱭ ᱜᱮᱭᱟ, ᱛᱮᱦᱮᱧ ᱢᱤᱫᱴᱟᱝ ᱵᱚᱱᱫᱷ ᱢᱮᱱᱟᱜᱼᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱨᱚᱯ ᱠᱷᱚᱱᱟᱜ᱾ ᱮᱱᱠᱷᱟᱱ ᱱᱚᱰᱮ ᱟᱭᱢᱟ ᱜᱟᱱ ᱯᱟᱹᱴᱷᱩᱣᱟᱹ ᱠᱚᱠᱚ ᱥᱮᱴᱮᱨ ᱟᱠᱟᱱᱟ, ᱚᱱᱟ ᱥᱟᱶᱛᱮ ᱟᱭᱢᱟ ᱜᱟᱱ ᱜᱚᱢᱠᱮ ᱛᱟᱠᱚ, ᱚᱱᱟ ᱥᱟᱶᱛᱮ ᱡᱟᱦᱟᱸ ᱞᱮᱠᱟ ᱯᱟᱹᱴᱷᱩᱣᱟᱹ ᱠᱚᱣᱟᱜ ᱤᱱᱴᱟᱨᱵᱷᱤᱭᱩ ᱵᱚᱱ ᱦᱟᱛᱟᱣ ᱠᱮᱫᱟ, ᱯᱟᱹᱴᱷᱩᱣᱟᱹ ᱠᱚᱵᱚᱱ ᱠᱩᱞᱤ ᱠᱮᱫ ᱠᱚᱣᱟ, ᱟᱭᱢᱟ ᱜᱟᱱ ᱟᱱᱟᱴ ᱮᱴᱠᱮᱴᱚᱬᱮ ᱢᱮᱱᱟᱜ ᱛᱟᱠᱚᱣᱟ᱾ ᱮᱱᱠᱷᱟᱱ ᱢᱟᱪᱮᱫ ᱥᱟᱞᱟᱜ ᱵᱚᱱ ᱜᱟᱞᱚᱪᱟ᱾ ᱢᱟᱪᱮᱫ ᱱᱚᱰᱮ ᱢᱮᱱᱟᱜ ᱠᱤᱱᱟ ᱱᱮᱠᱚᱨᱥᱤᱱᱤ ᱦᱟᱭ ᱥᱠᱩᱞ ᱨᱮᱱ ᱜᱚᱢᱠᱮ ᱛᱟᱹᱠᱤᱱ᱾ ᱜᱚᱢᱠᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱮᱱᱠᱷᱟᱱ ᱟᱹᱵᱤᱱᱟᱜ ᱡᱩᱫᱤ ᱦᱩᱰᱤᱧ ᱥᱟᱺᱦᱤᱡ ᱩᱯᱨᱩᱢ ᱵᱤᱱ ᱢᱮᱱ ᱠᱮᱭᱟ, ᱟᱹᱰᱤ ᱜᱮ ᱱᱟᱯᱟᱭ ᱠᱚᱜᱼᱟ᱾ ᱩᱯᱨᱩᱢ ᱫᱚ ᱱᱚᱝᱠᱟ ᱠᱟᱱᱟ, ᱟᱹᱞᱤᱧᱟᱜ ᱧᱩᱛᱩᱢ ᱫᱚ ᱡᱤᱛᱮᱱ ᱢᱩᱨᱢᱩ᱾ ᱟᱹᱞᱤᱧ ᱫᱚ ᱯᱟᱹᱦᱤᱞ ᱛᱮᱫᱚ, ᱢᱟᱲᱟᱝ ᱛᱮᱫᱚ ᱠᱳᱞᱠᱟᱛᱟ ᱨᱮᱞᱤᱧ ᱛᱟᱦᱮᱱ ᱠᱟᱱ ᱛᱟᱦᱮᱸᱫ, ᱫᱚᱢᱫᱚᱢ ᱢᱚᱛᱤᱞᱟᱞ ᱵᱤᱫᱽᱫᱟᱭᱚᱛᱚᱱ ᱦᱟᱭ ᱥᱠᱩᱞ, ᱮᱭᱟᱨᱯᱳᱨᱴ ᱥᱩᱨ ᱨᱮ, ᱚᱸᱰᱮ ᱜᱮᱞᱤᱧ ᱛᱟᱦᱮᱸ ᱞᱮᱱ ᱛᱟᱦᱮᱸᱫ᱾ ᱤᱱᱴᱟᱨᱤᱢ ᱢᱮᱱᱮᱡᱟᱨ ᱛᱮ ᱟᱹᱞᱤᱧ ᱫᱚ ᱱᱤᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱨᱮ ᱟᱹᱜᱩ ᱦᱩᱭ ᱠᱟᱱᱟ 2018 ᱥᱟᱞ ᱨᱮ᱾ ᱱᱤᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ, ᱥᱟᱱᱛᱟᱞᱤ ᱢᱤᱰᱤᱭᱟᱢ ᱵᱟᱧᱪᱟᱣ ᱠᱷᱟᱹᱛᱤᱨ ᱟᱹᱞᱤᱧ ᱮᱵᱚᱝ ᱚᱱᱟ ᱥᱟᱞᱟᱜ ᱛᱮ ᱟᱨᱦᱚᱸ ᱢᱚᱬᱮ ᱦᱚᱲ ᱢᱮᱱᱟᱜ ᱠᱚᱣᱟ᱾ ᱮᱵᱚᱝ ᱱᱤᱛᱚᱜ ᱫᱚ ᱠᱟᱹᱢᱤ ᱪᱟᱞᱟᱜ ᱠᱟᱱᱟ ᱱᱤᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱨᱮᱜᱮ᱾ ᱜᱚᱢᱠᱮ, ᱡᱟᱦᱟᱸ ᱞᱮᱠᱟ ᱯᱟᱹᱴᱷᱩᱣᱟᱹ ᱥᱟᱞᱟᱜ ᱜᱟᱞᱢᱟᱨᱟᱣ ᱠᱟᱛᱮ ᱞᱤᱧ ᱵᱟᱲᱟᱭ ᱠᱮᱫᱟ, ᱱᱤᱠᱩᱲᱥᱤᱱᱤ ᱥᱠᱩᱞ ᱨᱮ ᱚᱞᱪᱤᱠᱤ ᱤᱫᱤ ᱠᱟᱛᱮ ᱟᱭᱢᱟ ᱜᱟᱱ ᱟᱱᱟᱴ ᱮᱴᱠᱮᱴᱚᱬᱮ ᱧᱮᱞᱚᱜ ᱠᱟᱱᱟ, ᱮᱱᱠᱷᱟᱱ ᱚᱱᱟ ᱠᱚ ᱤᱫᱤ ᱠᱟᱛᱮ ᱞᱟᱹᱭ ᱵᱤᱱ᱾ ᱦᱮᱸ, ᱮᱴᱠᱮᱴᱚᱬᱮ ᱫᱚ ᱥᱩᱫᱷᱩ ᱢᱤᱫᱴᱟᱝ ᱫᱚ ᱵᱟᱝᱟ, ᱟᱭᱢᱟ ᱟᱭᱢᱟ ᱜᱟᱱ᱾ ᱮᱱᱛᱮ ᱨᱮᱦᱚᱸ ᱱᱤᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱨᱮᱱ ᱡᱟᱦᱟᱸᱭ ᱴᱤᱪᱟᱨ ᱠᱚ ᱢᱮᱱᱟᱜ ᱠᱚᱣᱟ ᱟᱨ ᱥᱴᱟᱯ ᱠᱚ ᱢᱮᱱᱟᱜ ᱠᱚᱣᱟ, ᱥᱟᱱᱟᱢ ᱠᱚᱜᱮ ᱩᱱᱠᱩ ᱥᱟᱨᱦᱟᱣ ᱪᱟᱞ ᱟᱠᱚ ᱦᱩᱭᱩᱜᱼᱟ᱾ ᱠᱳᱱᱳ ᱯᱚᱨᱤᱥᱛᱷᱤᱛᱤ ᱵᱟᱹᱱᱩᱜ ᱟᱱ ᱨᱮᱦᱚᱸ ᱛᱮᱦᱮᱧ ᱪᱟᱞᱟᱣᱮᱱ ᱢᱟᱫᱽᱫᱷᱚᱢᱤᱠ ᱯᱚᱨᱤᱠᱠᱷᱟ ᱨᱮ ᱱᱚᱰᱮ ᱠᱷᱚᱱ ᱜᱤᱫᱽᱨᱟᱹ ᱵᱷᱟᱹᱜᱤ ᱠᱚ ᱨᱮᱝᱠ ᱟᱠᱟᱫᱼᱟ ᱮᱵᱚᱝ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱨᱮ ᱥᱮᱠᱮᱱᱰ ᱯᱚᱡᱤᱥᱚᱱ ᱨᱮ ᱢᱮᱱᱟᱭᱟ ᱠᱟᱱᱩ ᱥᱚᱨᱮᱱ᱾ ᱱᱚᱜᱼᱚ ᱱᱚᱝᱠᱟ ᱦᱚᱸᱠᱚ ᱨᱮᱡᱟᱞᱴ ᱦᱚᱪᱚ ᱫᱟᱲᱮ ᱟᱠᱟᱫ ᱠᱚᱣᱟ᱾ ᱮᱵᱚᱝ ᱱᱚᱜᱼᱚᱭ ᱰᱤᱥᱮᱢᱵᱚᱨ ᱨᱮᱱᱟᱜ 23 ᱛᱟᱹᱨᱤᱠᱷ ᱟᱞᱮ ᱫᱚ ᱨᱮᱡᱟᱞᱴ ᱞᱮ ᱟᱣᱩᱴ ᱟᱠᱟᱫᱼᱟ᱾ ᱚᱸᱰᱮ ᱫᱚ ᱯᱨᱟᱭ 60% ᱱᱟᱢᱵᱟᱨ ᱧᱟᱢ ᱠᱟᱛᱮᱫ, ᱠᱮᱨᱤ ᱠᱟᱛᱮᱫ ᱟᱨᱦᱚᱸ ᱮᱴᱟᱜ ᱠᱞᱟᱥ ᱨᱮᱠᱚ ᱪᱟᱞᱟᱣ ᱟᱠᱟᱱᱟ᱾ ᱢᱮᱱᱠᱷᱟᱱ ᱚᱸᱰᱮᱱᱟᱜ ᱫᱚ ᱯᱩᱛᱷᱤ ᱠᱚᱫᱚ ᱢᱮᱱᱟᱜᱼᱟ, ᱴᱤᱪᱟᱨ ᱦᱚᱸ ᱞᱮᱠᱷᱟ ᱥᱩᱢᱩᱝ ᱜᱮ ᱢᱮᱱᱟᱜ ᱞᱮᱭᱟ, ᱵᱟᱹᱲᱛᱤ ᱫᱚ ᱵᱟᱹᱱᱩᱜ ᱞᱮᱭᱟ᱾ ᱠᱤᱱᱛᱩ ᱵᱤᱞᱰᱤᱝ ᱵᱟᱹᱱᱩᱜ ᱟᱹᱱᱤᱡ, ᱟᱨ ᱚᱱᱟ ᱥᱠᱩᱞ ᱨᱮ ᱪᱟᱞᱟᱜ ᱞᱟᱹᱜᱤᱫ ᱦᱚᱨ ᱦᱚᱸ ᱵᱟᱹᱱᱩᱜ ᱟᱹᱱᱤᱡ᱾ ᱠᱷᱩᱵ ᱞᱟᱡᱟᱣ ᱨᱮᱱᱟᱜ ᱠᱟᱛᱷᱟ ᱦᱩᱭᱩᱜ ᱠᱟᱱᱟ, ᱟᱞᱮ ᱫᱚ ᱨᱟᱜ ᱦᱚᱸ ᱩᱰᱩᱠᱚᱜᱼᱟ, ᱫᱟᱨᱮ ᱵᱩᱴᱟᱹ ᱨᱮᱞᱮ ᱯᱟᱲᱦᱟᱣᱮᱫ ᱠᱚᱣᱟ, ᱫᱟᱨᱮ ᱵᱩᱴᱟᱹ ᱨᱮᱞᱮ ᱯᱟᱲᱦᱟᱣᱮᱫ ᱠᱚᱣᱟ᱾ ᱱᱤᱛᱚᱜ ᱦᱚᱸ ᱛᱮᱦᱮᱧᱟᱜ ᱫᱤᱱ ᱨᱮ ᱥᱟᱱᱛᱟᱞᱤ ᱢᱤᱰᱤᱭᱟᱢ ᱪᱮᱛᱟᱱ ᱨᱮ ᱱᱚᱝᱠᱟ ᱟᱠᱨᱚᱢᱚᱱ ᱦᱩᱭᱩᱜ ᱠᱟᱱᱟ᱾ ᱦᱚᱞᱟ ᱜᱮ ᱪᱮᱛᱟᱱ ᱠᱷᱚᱱ ᱟᱞᱮᱭᱟᱜ ᱥᱠᱩᱞ ᱧᱮᱧᱮᱞ ᱠᱚ ᱦᱮᱡ ᱞᱮᱱᱟ ᱮᱰᱤᱮᱢ, ᱮᱰᱤᱟᱭ, ᱟᱨ ᱮᱴᱟᱜ ᱮᱴᱟᱜ ᱠᱚ, ᱩᱱᱠᱩ ᱟᱞᱮ ᱠᱚᱭᱯᱷᱚᱛ ᱠᱚ ᱠᱚᱭᱮᱫ ᱞᱮᱭᱟ ᱡᱮ ᱟᱯᱮ ᱱᱩᱱᱟᱹᱜ ᱜᱤᱫᱽᱨᱟᱹ ᱪᱮᱫᱟᱜ ᱯᱮ ᱯᱟᱲᱦᱟᱣ ᱠᱚᱣᱟ, ᱱᱩᱱᱟᱹᱜ ᱜᱤᱫᱽᱨᱟᱹ ᱮᱰᱢᱤᱥᱚᱱ ᱯᱮ ᱦᱟᱛᱟᱣᱮᱫ ᱠᱚᱣᱟ ᱪᱮᱫᱟᱜ, ᱪᱮᱫᱟᱜ ᱯᱮ ᱫᱚᱦᱚ ᱟᱠᱟᱫ ᱠᱚᱣᱟ ᱱᱚᱝᱠᱟ ᱚᱵᱚᱥᱛᱟ ᱨᱮ? ᱩᱱᱠᱩ ᱠᱚ ᱧᱮᱞ ᱟᱠᱟᱫᱼᱟ ᱮᱵᱚᱝ ᱟᱠᱚ ᱠᱚ ᱱᱳᱴ ᱟᱠᱟᱫᱼᱟ ᱡᱮ ᱡᱟᱦᱟᱸ ᱨᱮ ᱛᱟᱦᱮᱸ ᱦᱩᱭᱩᱜ ᱠᱟᱱᱟ ᱚᱸᱰᱮ ᱫᱚ ᱵᱤᱧ ᱠᱤᱫᱤᱧ ᱥᱮᱛᱟ ᱯᱩᱥᱤ ᱥᱟᱨᱟᱫᱤᱱ ᱜᱮᱠᱚ ᱦᱤᱡᱩᱜ ᱥᱮᱱᱚᱜ ᱠᱟᱱᱟ, ᱡᱮ ᱠᱳᱱᱳ ᱢᱩᱦᱩᱨᱛᱚ ᱨᱮ ᱵᱤᱯᱚᱫ ᱦᱩᱭᱩᱜᱼᱟ᱾ ᱦᱚᱞᱟᱱᱚᱜ ᱜᱮ ᱚᱱᱟ ᱫᱚᱠᱚ ᱞᱤᱥᱴ ᱤᱫᱤ ᱟᱠᱟᱫᱼᱟ᱾ ᱠᱤᱱᱛᱩ ᱱᱚᱣᱟ ᱞᱟᱦᱟᱨᱮ ᱟᱞᱮ ᱵᱟᱨᱟᱝᱵᱟᱨ ᱯᱷᱳᱱ ᱛᱮ ᱟᱨ ᱚᱞ ᱵᱤᱞ ᱛᱟᱞᱟᱛᱮ ᱟᱞᱮ ᱫᱚᱞᱮ ᱮᱢ ᱟᱠᱟᱣᱟᱫ ᱠᱚᱣᱟ, ᱮᱱᱛᱮ ᱨᱮᱦᱚᱸ ᱵᱟᱞᱮ ᱯᱟᱹᱪᱷᱞᱟᱹ ᱟᱠᱟᱱᱟ᱾ ᱱᱮᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱟᱞᱮ ᱫᱚᱞᱮ ᱪᱟᱹᱞᱩ ᱤᱫᱤᱭᱮᱫᱼᱟ, ᱠᱤᱱᱛᱩ ᱚᱸᱰᱮ ᱫᱚ ᱯᱟᱲᱦᱟᱣ ᱞᱮᱠᱟᱱᱟᱜ ᱠᱳᱱᱳ ᱯᱚᱨᱤᱥᱛᱷᱤᱛᱤ ᱫᱚ ᱱᱤᱛ ᱯᱚᱨᱡᱚᱱᱛᱚ ᱟᱹᱣᱨᱤ ᱵᱮᱱᱟᱜᱼᱟ᱾ ᱟᱞᱮ ᱫᱚᱞᱮ ᱢᱮᱱᱟᱜ ᱞᱮᱜᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱞᱮ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱜᱚᱢᱠᱮ, ᱡᱟᱦᱟᱸ ᱞᱮᱠᱟ ᱵᱤᱱ ᱢᱮᱱ ᱠᱮᱫᱟ, ᱥᱚᱨᱠᱟᱨ ᱛᱚᱨᱚᱯ ᱠᱷᱚᱱᱟᱜ ᱮᱠᱟᱞ ᱜᱮ ᱜᱚᱲᱚ ᱥᱚᱯᱚᱦᱚᱫ ᱵᱟᱝ ᱧᱟᱢᱚᱜ ᱠᱟᱱᱟ, ᱚᱱᱟ ᱥᱟᱶᱛᱮ ᱡᱟᱦᱟᱸ ᱞᱮᱠᱟ ᱵᱤᱱ ᱞᱟᱹᱭ ᱠᱮᱫᱟ, ᱩᱱᱠᱩ ᱦᱚᱸᱠᱚ ᱢᱤᱫᱴᱟᱝ ᱠᱚ ᱵᱤᱨᱳᱫᱷᱮᱜᱼᱟ ᱠᱚ, ᱱᱩᱱᱟᱹᱜ ᱜᱟᱱ ᱜᱤᱫᱽᱨᱟᱹ ᱟᱞᱚᱵᱤᱱ ᱦᱟᱛᱟᱣ ᱠᱚᱣᱟ᱾ ᱮᱱᱠᱷᱟᱱ ᱱᱚᱣᱟ ᱠᱚ ᱤᱫᱤ ᱠᱟᱛᱮ ᱪᱮᱫ ᱥᱴᱮᱯ ᱠᱚᱵᱤᱱ ᱦᱟᱛᱟᱣ ᱮᱫᱟ? ᱪᱮᱫ ᱜᱚᱲᱚ ᱥᱚᱯᱚᱦᱚᱫ ᱠᱚ ᱚᱠᱟ ᱠᱷᱚᱱᱟᱜ ᱵᱤᱱ ᱧᱟᱢ ᱮᱫᱟ ᱵᱤᱱ? ᱥᱴᱮᱯ ᱠᱚ ᱪᱮᱫ ᱵᱤᱱ ᱦᱟᱛᱟᱣ ᱮᱫᱟ? ᱜᱚᱲᱚ ᱥᱚᱯᱚᱦᱚᱫ ᱫᱚ ᱮᱠᱵᱟᱨᱮ ᱴᱳᱴᱟᱞ ᱟᱞᱮ ᱪᱮᱛᱟᱱ ᱨᱮᱜᱮ, ᱮᱵᱚᱝ ᱯᱤᱲ ᱯᱟᱨᱜᱟᱱᱟ ᱥᱤᱝᱨᱟᱭ ᱥᱚᱨᱮᱱ ᱜᱚᱲᱚ ᱥᱚᱯᱚᱦᱚᱫ ᱢᱮᱱᱟᱭᱟ, ᱛᱚᱞᱟᱴ ᱡᱚᱛᱷᱮᱥᱴᱚ ᱜᱚᱲᱚ ᱥᱚᱯᱚᱦᱚᱫ ᱠᱚ ᱮᱢᱚᱜ ᱠᱟᱱᱟ, ᱟᱨ ᱢᱟᱹᱡᱷᱤ ᱠᱚᱣᱟᱜ ᱟᱨ ᱟᱵᱚᱨᱮᱱ ᱟᱹᱫᱤᱵᱟᱹᱥᱤ ᱦᱚᱲ ᱠᱚᱣᱟᱜ ᱜᱚᱲᱚ ᱥᱚᱯᱚᱦᱚᱫ ᱛᱮᱜᱮ ᱚᱱᱟ ᱥᱠᱩᱞ ᱫᱚ ᱪᱟᱞᱟᱜ ᱠᱟᱱᱟ᱾ ᱥᱠᱩᱞ ᱥᱚᱨᱠᱟᱨ ᱯᱟᱦᱴᱟ ᱠᱷᱚᱱ ᱡᱮ ᱜᱚᱲᱚ ᱥᱚᱯᱚᱦᱚᱫ ᱮᱠᱟᱞ ᱵᱟᱠᱚ ᱮᱢ ᱟᱠᱟᱱᱟ, ᱚᱱᱟ ᱫᱚ ᱵᱷᱩᱞ ᱠᱟᱛᱷᱟ ᱠᱟᱱᱟ᱾ ᱮᱢ ᱟᱠᱟᱱ ᱜᱮᱭᱟ ᱠᱚ, ᱛᱚᱵᱮ ᱚᱱᱟ ᱫᱚ ᱱᱩᱱᱱᱚᱛᱚᱢᱚ ᱠᱟᱱᱟ, ᱯᱩᱨᱟᱹᱯᱩᱨᱤ ᱫᱚ ᱵᱟᱝ ᱠᱟᱱᱟ᱾ ᱛᱤᱱᱟᱹᱜ ᱜᱚᱲᱚ ᱥᱚᱯᱚᱦᱚᱫ ᱮᱢᱚᱜ ᱨᱮᱱᱟᱜ ᱠᱟᱛᱷᱟ, ᱚᱱᱟ ᱠᱷᱚᱱ ᱫᱚ ᱮᱠᱵᱟᱨᱮ ᱥᱤᱠᱤ ᱚᱝᱥᱚ ᱜᱮᱠᱚ ᱮᱢ ᱟᱠᱟᱱᱟ, ᱯᱩᱨᱟᱹᱯᱩᱨᱤ ᱫᱚ ᱵᱟᱠᱚ ᱮᱢ ᱫᱟᱲᱮ ᱠᱟᱣᱱ ᱜᱮᱭᱟ᱾ ᱮᱱᱠᱷᱟᱱ ᱟᱨᱦᱚᱸ ᱡᱟᱹᱥᱛᱤ ᱠᱷᱚᱱᱟᱜ ᱡᱟᱹᱥᱛᱤ ᱜᱚᱲᱚ ᱥᱚᱯᱚᱦᱚᱫ ᱧᱟᱢ ᱞᱟᱹᱜᱤᱫ ᱛᱮ ᱪᱮᱫ ᱠᱚ ᱪᱤᱠᱟᱹ ᱜᱟᱱᱚᱜᱼᱟ ᱥᱮ ᱪᱮᱫ ᱠᱚᱵᱤᱱ ᱩᱭᱦᱟᱹᱨ ᱫᱷᱟᱨᱟ ᱟᱠᱟᱫᱟ? ᱦᱮᱸ, ᱚᱯᱷᱤᱥᱤᱭᱟᱞᱤ ᱵᱷᱟᱵᱽᱛᱮ ᱚᱠᱟ ᱚᱠᱟ ᱡᱟᱭᱜᱟ ᱠᱚᱨᱮ ᱮᱯᱞᱤᱠᱮᱥᱚᱱ ᱮᱢᱚᱜ ᱨᱮᱱᱟᱜ ᱠᱟᱛᱷᱟ ᱵᱟ ᱱᱮᱦᱚᱨ ᱨᱮᱱᱟᱜ ᱠᱟᱛᱷᱟ, ᱚᱱᱟ ᱫᱚ SI, BDO, DM, DI ᱜᱚᱴᱟ ᱜᱮ ᱮᱢ ᱦᱩᱭ ᱠᱟᱱᱟ᱾ ᱚᱱᱟ ᱨᱮᱱᱟᱜ ᱠᱟᱜᱚᱡᱽ ᱯᱚᱛᱨᱚ ᱢᱮᱱᱟᱜ ᱜᱮᱭᱟ, ᱛᱮᱦᱮᱧ ᱫᱚ ᱵᱟᱹᱞᱤᱧ ᱟᱹᱜᱩ ᱛᱚᱨᱟ ᱟᱠᱟᱫᱼᱟ᱾ ᱛᱚᱞᱟᱴ ᱯᱟᱨᱜᱟᱱᱟ ᱵᱟᱵᱟ ᱴᱷᱮᱱ ᱚᱱᱟ ᱠᱚᱫᱚᱞᱤᱧ ᱡᱚᱢᱟ ᱟᱠᱟᱫᱼᱟ, ᱯᱤᱲ ᱯᱟᱨᱜᱟᱱᱟ ᱵᱟᱵᱟ ᱛᱷᱟᱹᱠᱤᱭᱟᱹᱛᱮ᱾ ᱚᱱᱟ ᱥᱟᱶᱛᱮ ᱱᱚᱣᱟ ᱫᱷᱟᱨᱢᱟ ᱨᱮ ᱟᱹᱵᱤᱱ ᱨᱮᱱ ᱟᱭᱢᱟ ᱜᱟᱱ ᱯᱟᱹᱴᱷᱩᱣᱟᱹ ᱠᱚᱦᱚᱸ ᱠᱚ ᱥᱮᱴᱮᱨ ᱟᱠᱟᱱᱟ ᱠᱚ᱾ ᱦᱳᱭ, ᱛᱮᱦᱮᱧ ᱟᱞᱮ ᱞᱮ ᱵᱟᱫᱽᱫᱷᱚ ᱟᱠᱟᱱᱟ, ᱡᱮᱦᱮᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱰᱟᱦᱟᱨ ᱜᱷᱮᱨᱟᱣ, ᱡᱟᱸᱜᱮ ᱫᱟᱨᱟᱢ ᱩᱱᱤ ᱥᱟᱯᱲᱟᱣ ᱟᱠᱟᱫᱼᱟᱭ, ᱟᱨ ᱚᱱᱟ ᱫᱚᱭ ᱞᱟᱹᱭ ᱠᱟᱣᱟᱫ ᱞᱮᱭᱟ, ᱟᱨ ᱚᱱᱟ ᱫᱚᱞᱮ ᱵᱟᱲᱟᱭ ᱧᱟᱢ ᱠᱮᱜᱼᱟ ᱟᱞᱮ ᱠᱮᱱᱫᱨᱤᱠ ᱜᱮ᱾ ᱚᱱᱟ ᱠᱷᱟᱹᱛᱤᱨ ᱛᱮᱜᱮ ᱛᱮᱦᱮᱧ ᱥᱴᱩᱰᱮᱱᱴ ᱠᱚ ᱟᱛᱮ, ᱯᱟᱹᱴᱷᱩᱣᱟᱹ ᱠᱚ ᱟᱛᱮ, ᱥᱟᱱᱟᱢ ᱢᱟᱪᱮᱫ ᱢᱟᱪᱮᱛᱟᱹᱱᱤ ᱠᱚ ᱟᱞᱮ ᱫᱚ ᱱᱚᱰᱮ ᱞᱮ ᱥᱮᱴᱮᱨ ᱟᱠᱟᱱᱟ ᱛᱮᱦᱮᱧ᱾ ᱟᱭᱢᱟ ᱟᱭᱢᱟ ᱥᱟᱨᱦᱟᱣ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱚᱱᱟ ᱥᱟᱶᱛᱮ ᱟᱨ ᱡᱟᱦᱟᱸ ᱠᱚ ᱟᱹᱞᱤᱧ ᱵᱟᱹᱞᱤᱧ ᱥᱟᱵ ᱨᱟᱠᱟᱵ ᱫᱟᱲᱮᱭᱟᱫᱟ, ᱡᱩᱫᱤ ᱚᱱᱟ ᱠᱚᱦᱚᱸ ᱱᱟᱥᱮ ᱫᱷᱟᱨᱟ ᱵᱤᱱ ᱢᱮᱱ ᱠᱮᱭᱟ ᱟᱹᱵᱤᱱᱟᱜ ᱩᱭᱦᱟᱹᱨ ᱛᱮ, ᱟᱹᱰᱤ ᱜᱮ ᱵᱮᱥ ᱠᱚᱜᱼᱟ᱾ ᱵᱟᱝᱟ, ᱡᱷᱚᱛᱚᱣᱟᱜ ᱜᱮ ᱢᱚᱴᱟᱢᱩᱴᱤ ᱦᱟᱸᱜ ᱵᱤᱱ ᱠᱩᱯᱞᱤ ᱨᱚᱯᱚᱲ ᱟᱠᱟᱫᱼᱟ᱾ ᱛᱚᱵᱮ ᱟᱹᱰᱤ ᱠᱷᱟᱨᱟᱯ ᱵᱩᱡᱷᱟᱹᱜ ᱠᱟᱱᱟ, ᱛᱮᱦᱮᱧᱟᱜ ᱫᱤᱱ ᱨᱮᱦᱚᱸ ᱡᱟᱱᱟᱢ ᱟᱭᱳ ᱟᱲᱟᱝ ᱛᱮ ᱯᱟᱲᱦᱟᱜ ᱞᱟᱹᱜᱤᱫ ᱱᱚᱜᱼᱚ ᱱᱚᱝᱠᱟ ᱟᱱᱫᱳᱞᱚᱱ ᱦᱩᱭᱩᱜ ᱠᱟᱱᱟ᱾ ᱟᱨ ᱱᱚᱣᱟ ᱟᱱᱫᱳᱞᱚᱱ ᱨᱮ ᱟᱵᱚᱨᱮᱱ ᱟᱹᱫᱤᱵᱟᱹᱥᱤ, ᱥᱟᱱᱟᱢ ᱴᱚᱴᱷᱟ ᱨᱮᱱ ᱟᱹᱫᱤᱵᱟᱹᱥᱤ ᱠᱚ ᱜᱚᱲᱚ ᱥᱚᱯᱚᱦᱚᱫ ᱠᱚ ᱮᱢ ᱟᱠᱟᱜᱼᱟ᱾ ᱛᱮᱦᱮᱧ ᱩᱱᱠᱩᱣᱟᱜ ᱯᱟᱨᱤᱥᱨᱚᱢᱤᱠ ᱚᱠᱚᱭ ᱮᱢᱟ? ᱢᱮᱱᱠᱷᱟᱱ ᱟᱠᱚᱣᱟᱜ ᱟᱹᱭᱫᱟᱹᱨ ᱦᱟᱛᱟᱣ ᱞᱟᱹᱜᱤᱫ ᱟᱠᱚ ᱫᱚ ᱱᱚᱰᱮ ᱠᱚ ᱡᱟᱣᱨᱟ ᱟᱠᱟᱱᱟ᱾ ᱠᱤᱱᱛᱩ ᱟᱠᱚᱣᱟᱜ ᱫᱚ, ᱟᱠᱚᱣᱟᱜ ᱠᱟᱹᱢᱤ ᱦᱚᱨᱟ ᱠᱷᱚᱱ ᱢᱤᱫᱴᱟᱝ ᱫᱤᱱ ᱛᱚ ᱟᱵᱚ ᱫᱚᱵᱚᱱ ᱮᱲᱮ ᱠᱮᱫ ᱠᱚᱣᱟ, ᱮᱲᱮ ᱦᱚᱪᱚᱭᱮᱱᱟ ᱵᱚᱱ᱾ ᱱᱚᱣᱟ ᱦᱚᱸ ᱢᱤᱫᱴᱟᱝ ᱮᱲᱮ ᱠᱟᱱ ᱛᱟᱵᱚᱱᱟ᱾ ᱛᱚᱵᱮ ᱦᱳᱭ, ᱡᱤᱛᱠᱟᱹᱨᱚᱜ ᱜᱮᱭᱟ ᱵᱚᱱ, ᱡᱤᱛᱠᱟᱹᱨᱚᱜᱼᱟ ᱵᱚᱱ, ᱡᱤᱛᱠᱟᱹᱨᱚᱜᱼᱟ ᱵᱚᱱ ᱢᱤᱫ ᱫᱤᱱ᱾ ᱜᱚᱢᱠᱮ, ᱡᱟᱦᱟᱸ ᱞᱮᱠᱟ ᱵᱚᱱ ᱧᱮᱞ ᱮᱫᱟ, ᱱᱚᱜᱼᱚ ᱱᱚᱣᱟ ᱢᱤᱫ ᱫᱤᱱ ᱡᱟᱦᱟᱸ ᱵᱚᱱᱫ ᱟᱠᱟᱱᱟ, ᱮᱱᱠᱷᱟᱱ ᱱᱚᱣᱟ ᱢᱤᱫ ᱫᱤᱱ ᱵᱚᱱᱫ ᱛᱮ ᱠᱤ ᱥᱚᱨᱠᱟᱨᱮ ᱟᱸᱡᱚᱢ ᱛᱟᱵᱚᱱᱟ? ᱪᱮᱫᱟᱜ ᱥᱮ ᱮᱴᱟᱜ ᱮᱴᱟᱜ ᱜᱟᱛᱟᱠ ᱨᱮᱵᱚᱱ ᱧᱮᱞ ᱟᱠᱟᱫ ᱠᱚᱣᱟ, ᱢᱤᱫ ᱫᱤᱱ ᱫᱚ ᱵᱟᱝᱟ, 15 ᱫᱤᱱ, 20 ᱫᱤᱱ, 30 ᱫᱤᱱ ᱦᱚᱸᱠᱚ ᱵᱚᱱᱫ ᱜᱮᱭᱟ, ᱛᱚᱵᱩ ᱨᱮᱦᱚᱸ ᱥᱚᱨᱠᱟᱨ ᱵᱟᱠᱚ ᱟᱸᱡᱚᱢ ᱮᱫᱟ᱾ ᱪᱮᱫ ᱛᱮᱦᱮᱧᱟᱜ ᱢᱤᱫ ᱫᱤᱱ ᱵᱚᱱᱫ ᱛᱮ ᱥᱚᱨᱠᱟᱨᱮ ᱟᱸᱡᱚᱢ ᱛᱟᱵᱚᱱᱟ ᱟᱵᱚᱱᱟᱜ ᱠᱟᱛᱷᱟ? ᱦᱳᱭ, ᱱᱚᱣᱟ ᱫᱚ ᱢᱤᱫᱴᱟᱝ ᱥᱚᱱᱫᱮᱦᱚ ᱨᱮᱱᱟᱜ ᱠᱟᱱ ᱜᱮᱭᱟ᱾ ᱮᱱᱛᱮ ᱨᱮᱦᱚᱸ ᱵᱟᱭ ᱟᱸᱡᱚᱢᱟ, ᱠᱤᱱᱛᱩ ᱴᱚᱱᱚᱠ ᱱᱟᱥᱮᱱᱟᱜ ᱞᱟᱲᱟᱜᱼᱟ᱾ ᱛᱟᱭᱚᱢ ᱫᱟᱨᱟᱢ ᱩᱱᱤ ᱩᱭᱦᱟᱹᱨᱟᱭ, ᱵᱷᱟᱵᱽᱱᱟᱭᱟᱭ, ᱪᱮᱫ ᱪᱤᱠᱟᱹ ᱞᱮᱠᱷᱟᱱ ᱜᱟᱱᱚᱜᱼᱟ᱾ ᱛᱚᱵᱮ ᱟᱵᱚᱣᱟᱜ ᱦᱚᱸ ᱠᱟᱹᱴᱤᱡ ᱪᱩᱞᱩᱝ ᱥᱚᱪᱮᱛᱚᱱᱚᱛᱟ ᱫᱚᱨᱠᱟᱨᱚᱜ ᱠᱟᱱᱟ᱾ ᱱᱤᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱞᱮᱠᱟ ᱟᱨᱦᱚᱸ ᱱᱚᱝᱠᱟ ᱜᱮ ᱟᱹᱰᱤᱜᱟᱱ ᱥᱟᱱᱛᱟᱞᱤ ᱢᱤᱰᱤᱭᱟᱢ ᱥᱠᱩᱞ ᱢᱮᱱᱟᱜᱼᱟ᱾ ᱚᱱᱮ ᱚᱱᱟ ᱠᱚᱨᱮ ᱜᱤᱫᱽᱨᱟᱹ ᱠᱚ ᱤᱫᱤ ᱠᱟᱛᱮᱫ ᱜᱤᱫᱽᱨᱟᱹᱣᱟᱜ ᱥᱚᱪᱮᱛᱚᱱᱚᱛᱟ ᱠᱤᱱᱛᱩ ᱟᱵᱚ ᱵᱟᱲᱦᱟᱣ ᱦᱩᱭᱩᱜ ᱛᱟᱵᱚᱱᱟ᱾ ᱟᱨ ᱢᱟᱹᱡᱷᱤ ᱯᱟᱨᱜᱟᱱᱟ ᱢᱚᱦᱚᱞ ᱴᱷᱮᱱ ᱦᱚᱸ ᱱᱮᱦᱚᱨ ᱛᱟᱦᱮᱱ ᱠᱟᱱᱟ, ᱩᱱᱠᱩ ᱫᱚ ᱞᱮᱛᱟᱲ ᱜᱮ ᱯᱨᱳᱜᱨᱟᱢ ᱠᱚᱠᱚ ᱥᱟᱵᱮᱜᱼᱟ᱾ ᱟᱹᱛᱩ ᱢᱟᱹᱡᱷᱤ ᱠᱚ ᱪᱮᱸᱜᱷᱟ ᱦᱩᱭᱩᱜ ᱛᱟᱵᱚᱱᱟ᱾ ᱱᱚᱜᱼᱚ ᱱᱚᱣᱟ ᱵᱟᱨᱭᱟ ᱠᱟᱹᱢᱤ ᱟᱵᱚ ᱠᱚᱨᱟᱣ ᱤᱫᱤ ᱦᱩᱭᱩᱜ ᱛᱟᱵᱚᱱᱟ ᱯᱮᱨᱟᱞᱟᱞ ᱵᱷᱟᱵᱽᱛᱮ, ᱛᱚᱵᱮ ᱟᱱᱟᱝ ᱥᱚᱨᱠᱟᱨ ᱠᱟᱛᱷᱟᱭ ᱟᱸᱡᱚᱢ ᱛᱟᱵᱚᱱᱟ᱾ ᱛᱚᱵᱮ ᱱᱚᱜᱼᱚ ᱱᱚᱣᱟ ᱛᱮᱦᱮᱧᱟᱜ ᱰᱟᱦᱟᱨ ᱜᱷᱮᱨᱟᱣ ᱛᱮᱫᱚ ᱥᱟᱠᱥᱮᱥ ᱜᱚᱫᱚᱜ ᱟᱵᱚᱱ, ᱮᱢᱚᱱ ᱠᱟᱛᱷᱟ ᱫᱚ ᱵᱟᱝ ᱠᱟᱱᱟ᱾ ᱴᱚᱱᱚᱠ ᱠᱟᱹᱴᱤᱡ ᱞᱟᱲᱟᱣ ᱧᱚᱜᱚᱜᱼᱟ, ᱛᱟᱭᱚᱢ ᱫᱟᱨᱟᱢᱮ ᱵᱷᱟᱵᱽᱱᱟᱭᱟ᱾ ᱠᱟᱨᱚᱱ ᱥᱚᱨᱠᱟᱨ ᱡᱟᱦᱟᱸᱭ ᱠᱚ ᱦᱟᱸᱜ ᱠᱚ ᱛᱤᱸᱜᱩᱱ ᱠᱟᱱᱟ ᱵᱟ ᱥᱚᱨᱠᱟᱨ ᱢᱟᱹᱪᱤ ᱡᱟᱦᱟᱸᱭ ᱠᱚ ᱥᱮᱴᱮᱨᱚᱜ ᱠᱟᱱᱟ, ᱩᱱᱠᱩ ᱫᱚ ᱟᱠᱚᱣᱟᱜ ᱜᱚᱫᱤ ᱜᱮᱠᱚ ᱧᱮᱞᱟ ᱟᱨ ᱵᱷᱳᱴ ᱵᱮᱝᱠ ᱠᱚ ᱧᱮᱞᱟ᱾ ᱚᱱᱮ ᱚᱱᱟ ᱵᱷᱳᱴ ᱵᱮᱝᱠ ᱦᱚᱸ ᱟᱵᱚ ᱠᱤᱱᱛᱩ ᱠᱮᱴᱮᱡ ᱦᱩᱭᱩᱜ ᱛᱟᱵᱚᱱᱟ, ᱚᱱᱟ ᱫᱚ ᱥᱚᱪᱮᱛᱚᱱᱚᱛᱟ ᱛᱟᱞᱟᱛᱮ᱾ ᱟᱭᱢᱟ ᱟᱭᱢᱟ ᱥᱟᱨᱦᱟᱣ ᱜᱚᱢᱠᱮ᱾ ᱛᱚ, ᱡᱟᱦᱟᱸ ᱞᱮᱠᱟ ᱵᱚᱱ ᱵᱟᱲᱟᱭ ᱠᱮᱫᱟ, ᱱᱚᱰᱮ ᱱᱮᱠᱚᱲᱥᱤᱱᱤ ᱜᱚᱢᱠᱮ ᱛᱟᱹᱠᱤᱱ ᱥᱟᱱᱟᱢᱟᱜ ᱠᱟᱛᱷᱟ ᱠᱚᱠᱤᱱ ᱢᱮᱱ ᱠᱮᱫᱟ, ᱥᱟᱱᱟᱢ ᱠᱤᱪᱷᱩ ᱵᱚᱱ ᱵᱟᱲᱟᱭ ᱠᱮᱫᱟ᱾ ᱟᱨ ᱛᱟᱭᱚᱢ ᱫᱟᱨᱟᱢ ᱯᱟᱹᱴᱷᱩᱣᱟᱹ ᱠᱚ ᱥᱟᱞᱟᱜ ᱦᱚᱸᱵᱚᱱ ᱜᱟᱞᱚᱪᱟ, ᱩᱱᱠᱩᱣᱟᱜ ᱟᱱᱟᱴ ᱮᱴᱠᱮᱴᱚᱬᱮ ᱵᱚᱱ ᱵᱟᱲᱟᱭᱟ, ᱡᱟᱦᱟᱱᱟᱜ ᱜᱮᱵᱚᱱ ᱵᱟᱲᱟᱭᱟ, ᱥᱟᱱᱟᱢ ᱠᱤᱪᱷᱩ ᱵᱚᱱ ᱥᱚᱫᱚᱨᱟ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱡᱚᱦᱟᱨ᱾